ᱡᱚᱦᱟᱨ ᱜᱮ ᱜᱟᱛᱮ ᱠᱚ, ᱤᱧ ᱟᱱᱤᱞ ᱠᱩᱢᱟᱨ ᱴᱩᱰᱩ, ᱤᱧᱟᱹᱜ ᱪᱮᱱᱮᱞ ᱨᱮ ᱟᱯᱮ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱭᱫᱟᱹᱧ ᱟᱯᱮ ᱠᱚ ᱵᱮᱥ ᱜᱮ ᱢᱮᱱᱟᱜ ᱯᱮᱭᱟ᱾ ᱛᱮᱦᱮᱧ ᱟᱯᱮ ᱠᱚᱧ ᱵᱟᱲᱟᱭ ᱦᱚᱪᱚ ᱯᱮᱭᱟ ᱠᱤ ᱚᱱᱞᱟᱭᱤᱱ ᱥᱚᱯᱤᱝ ᱞᱮᱠᱟᱜᱮ ᱢᱤᱫᱴᱮᱡ ᱦᱮᱡ ᱠᱟᱱᱟ ᱦᱟᱭᱨᱤᱪ᱾ ᱦᱟᱭᱨᱤᱪ ᱟᱭᱥᱟ ᱥᱟᱭᱤᱴ ᱠᱟᱱᱟ, ᱟᱭᱥᱟ ᱥᱤᱥᱴᱮᱢ ᱠᱟᱱᱟ ᱠᱤ ᱟᱢ ᱠᱳᱭ ᱵᱷᱤ ᱥᱟᱢᱟᱱ ᱟᱢᱮᱢ ᱠᱤᱨᱤᱧ ᱦᱚᱪᱚᱭᱮᱫ ᱢᱮᱭᱟ ᱟᱨ ᱚᱸᱰᱮ ᱠᱷᱚᱡ ᱵᱚᱦᱩᱛ ᱠᱩᱪ ᱢᱩᱱᱟᱯᱷᱟ ᱟᱢᱮ ᱮᱢ ᱦᱚᱪᱚᱭᱮᱫ ᱢᱮᱭᱟ᱾ ᱦᱟᱭᱨᱤᱪ ᱨᱮ ᱥᱮᱞᱮᱫᱚᱜ ᱵᱚᱱ ᱫᱮᱞᱟ ᱠᱚ ᱟᱨ ᱦᱟᱭᱨᱤᱪ ᱵᱟᱨᱮᱛᱮ ᱯᱩᱨᱟᱹ ᱡᱟᱱᱠᱟᱨᱤ ᱵᱚᱱ ᱦᱟᱛᱟᱣᱟ᱾ ᱱᱤᱛᱚᱜ ᱦᱟᱭᱨᱤᱪ ᱱᱤᱛᱚᱜ ᱪᱮᱫ ᱮ ᱪᱤᱠᱟᱹᱭᱮᱫᱟ ᱠᱤ ᱠᱟᱥᱴᱚᱢᱟᱨ ᱡᱟᱫᱟ ᱥᱮ ᱡᱟᱫᱟ ᱠᱨᱤᱭᱮᱴ ᱮᱫ ᱠᱚᱣᱟ, ᱚᱱᱟ ᱞᱟᱹᱜᱤᱫ ᱟᱢ ᱦᱚᱸ ᱯᱚᱭᱥᱟᱭ ᱮᱢᱟᱢ ᱠᱟᱱᱟ᱾ ᱟᱢ ᱡᱮᱛᱱᱟ ᱠᱟᱥᱴᱚᱢᱟᱨ ᱮᱢ ᱵᱮᱱᱟᱣ ᱠᱚᱣᱟ, ᱚᱱᱟ ᱨᱮᱭᱟᱜ ᱯᱚᱭᱥᱟᱢ ᱧᱟᱢᱟ᱾ ᱩᱥᱠᱮ ᱥᱟᱶ ᱥᱟᱶᱛᱮ ᱟᱢ ᱡᱩᱫᱤ ᱱᱤᱛᱚᱜ ᱯᱟᱨᱪᱮᱥ ᱮᱫᱟᱢ, ᱛᱚ ᱚᱱᱟ ᱠᱷᱚᱱ ᱦᱚᱸ ᱠᱩᱪ ᱟᱢᱟᱜ SI point ᱵᱮᱱᱟᱜ ᱠᱟᱱ ᱛᱟᱢᱟ, ᱟᱨ ᱟᱢᱟᱜ ᱞᱟᱛᱟᱨ ᱡᱮᱛᱱᱟ ᱠᱚ ᱠᱤᱨᱤᱧ ᱤᱫᱤᱭᱮᱫᱟ, ᱚᱱᱟ ᱨᱮ SI point ᱵᱮᱱᱟᱣ ᱤᱫᱤᱜ ᱠᱟᱱ ᱛᱟᱢᱟ᱾ ᱱᱚᱣᱟ ᱫᱚ ᱪᱮᱫ ᱦᱩᱭᱩᱜ ᱠᱟᱱᱟ ᱠᱤ ᱟᱢ ᱚᱲᱟᱜ ᱠᱷᱚᱡ ᱵᱟᱸᱫᱷ ᱫᱷᱟᱹᱵᱤᱡ ᱟᱢ ᱫᱚ ᱯᱟᱭᱤᱯ ᱵᱤᱪᱷᱟᱣ ᱮᱫᱟᱢ, ᱡᱟᱦᱟᱸ ᱛᱤᱥ ᱟᱢ ᱦᱟᱲᱟᱢᱚᱜ ᱟᱢ, ᱩᱥᱠᱮ ᱵᱟᱫ ᱵᱟᱢ ᱠᱟᱹᱢᱤ ᱫᱟᱲᱮᱭᱟᱜᱼᱟ, ᱛᱚ ᱟᱢᱟᱜ ᱚᱱᱟ ᱯᱟᱭᱤᱯ ᱠᱷᱚᱡ ᱫᱟᱜ ᱚᱴᱳᱢᱮᱴᱤᱠ ᱦᱤᱡᱩᱜᱼᱟ᱾ ᱥᱮ ᱞᱮᱠᱟ ᱠᱟᱱ ᱜᱮᱭᱟ ᱱᱮᱴᱣᱟᱨᱠ᱾ ᱟᱢ ᱡᱩᱫᱤ ᱱᱚᱣᱟ ᱱᱮᱴᱣᱟᱨᱠ ᱨᱮ ᱡᱩᱫᱤ ᱟᱢ ᱱᱤᱛᱚᱜ ᱢᱤᱫ ᱫᱷᱟᱣ ᱢᱮᱦᱱᱚᱛ ᱠᱮᱫᱟ, ᱟᱨ ᱡᱩᱫᱤ ᱥᱩᱨᱩᱣᱟᱛ ᱨᱮ ᱡᱩᱫᱤᱢ ᱢᱮᱦᱱᱚᱛ ᱠᱮᱫᱟ, ᱛᱚ ᱚᱴᱳᱢᱮᱴᱤᱠ ᱟᱢ ᱦᱤᱡᱩᱜ ᱴᱟᱭᱤᱢ ᱨᱮ ᱟᱢ ᱫᱚ ᱟᱨᱟᱢ ᱛᱮᱢ ᱛᱟᱦᱮᱱᱟ᱾ ᱟᱨ ᱟᱥᱟᱭᱮᱫᱟᱹᱧ ᱠᱤ ᱟᱯᱮ ᱠᱚ ᱱᱚᱣᱟ ᱫᱚᱯᱮ ᱵᱩᱡᱽ ᱫᱟᱲᱮᱭᱟᱜ ᱠᱟᱱ ᱜᱮᱭᱟ ᱠᱤ ᱥᱚᱯᱤᱝ ᱫᱚ ᱪᱮᱫ ᱠᱟᱱᱟ᱾ ᱥᱚᱯᱤᱝ ᱫᱚ ᱠᱟᱱᱟ ᱠᱤ ᱟᱢ ᱚᱱᱞᱟᱭᱤᱱ ᱠᱳᱭ ᱵᱷᱤ ᱪᱤᱡᱽ ᱮᱢ ᱠᱷᱟᱹᱨᱤᱫ ᱮᱫᱟ, ᱛᱚ ᱚᱸᱰᱮ ᱠᱷᱚᱡ ᱠᱩᱪ ᱰᱤᱥᱠᱟᱣᱩᱱᱴ ᱮ ᱧᱟᱢᱚᱜ ᱠᱟᱱᱟ, ᱞᱮᱠᱤᱱ ᱚᱫᱟᱨ ᱨᱮᱫᱚ ᱰᱤᱥᱠᱟᱣᱩᱱᱴ ᱵᱟᱢ ᱧᱟᱢ ᱮᱫᱟ, ᱞᱮᱠᱤᱱ ᱱᱚᱣᱟ ᱨᱮᱫᱚ ᱰᱤᱥᱠᱟᱣᱩᱱᱴ ᱮ ᱮᱢᱟᱢᱟ᱾ ᱟᱨ ᱡᱩᱫᱤ ᱱᱤᱛᱚᱜ ᱟᱢ ᱥᱩᱨᱩᱣᱟᱛ ᱨᱮ ᱡᱩᱫᱤ ᱠᱟᱥᱴᱚᱢᱟᱨ ᱮᱢ ᱵᱮᱱᱟᱣᱮᱫ ᱠᱚᱣᱟ, ᱛᱚ ᱚᱸᱰᱮ ᱠᱷᱚᱱ ᱦᱚᱸ ᱵᱚᱦᱩᱛ ᱵᱮᱱᱤᱯᱷᱤᱴ ᱢᱮᱱᱟᱜᱼᱟ᱾ ᱟᱢ ᱯᱟᱨ ᱰᱮ 5000 ᱨᱮ ᱯᱮ ᱟᱣᱩᱴ ᱮᱢ ᱦᱟᱛᱟᱣ ᱫᱟᱲᱮᱭᱟᱜᱼᱟ᱾ ᱟᱥᱟᱭᱮᱫᱟᱹᱧ ᱟᱯᱮ ᱡᱩᱫᱤ ᱱᱚᱣᱟ ᱵᱷᱤᱰᱤᱭᱳ ᱧᱮᱞ ᱟᱠᱟᱫᱟ ᱯᱮ ᱟᱨ ᱡᱩᱫᱤ ᱦᱟᱭᱨᱤᱪ ᱵᱟᱨᱮᱛᱮ ᱡᱟᱱᱠᱟᱨᱤ ᱦᱟᱛᱟᱣ ᱥᱟᱱᱟᱭᱮᱫ ᱯᱮ ᱠᱷᱟᱡ, ᱤᱧᱟᱹᱜ ᱰᱤᱥᱠᱨᱤᱯᱥᱚᱱ ᱵᱚᱠᱥ ᱨᱮ ᱦᱳᱣᱟᱴᱥᱮᱯ ᱱᱚᱢᱵᱚᱨ ᱢᱮᱱᱟᱜᱼᱟ, ᱚᱸᱰᱮ ᱦᱳᱣᱟᱴᱥᱮᱯ ᱠᱟᱛᱮ ᱯᱮ ᱤᱧ ᱯᱮ ᱥᱚᱢᱯᱚᱨᱠ ᱫᱟᱲᱮᱭᱟᱹᱧᱟ᱾ ᱟᱨ ᱱᱚᱣᱟ ᱨᱮ ᱢᱤᱴᱤᱝ ᱦᱩᱭᱩᱜ ᱠᱟᱱᱟ ᱥᱮᱛᱟᱜ 6:30 ᱵᱟᱡᱮ ᱟᱨ ᱟᱹᱭᱩᱵ 7:30 ᱵᱟᱡᱮ᱾ ᱚᱱᱟ ᱡᱩᱢ ᱢᱤᱴᱤᱝ ᱨᱮ ᱡᱩᱫᱤ ᱮᱴᱮᱱᱰ ᱟᱯᱮ, ᱛᱚ ᱱᱚᱣᱟ ᱦᱟᱭᱨᱤᱪ ᱵᱟᱨᱮᱛᱮ ᱯᱩᱨᱟᱹ ᱰᱤᱴᱮᱞ ᱯᱮ ᱵᱟᱲᱟᱭ ᱩᱛᱟᱹᱨ ᱫᱟᱲᱮᱭᱟᱜᱼᱟ᱾ ᱟᱥᱟᱭᱮᱫᱟᱹᱧ ᱜᱟᱛᱮ ᱠᱚ, ᱟᱯᱮ ᱱᱤᱦᱟᱹᱛᱤ ᱯᱮ ᱱᱚᱣᱟ ᱯᱮ ᱠᱚᱨᱟᱣᱟ ᱟᱨ ᱞᱟᱦᱟ ᱨᱮᱯᱮ ᱛᱟᱦᱮᱱᱟ᱾ ᱡᱩᱫᱤ ᱞᱟᱦᱟ ᱨᱮᱢ ᱛᱟᱦᱮᱱᱟ, ᱛᱚ ᱵᱚᱦᱩᱛ ᱯᱷᱟᱭᱫᱟᱢ ᱧᱟᱢᱟ, ᱟᱨ ᱛᱟᱭᱚᱢ ᱨᱮᱢ ᱛᱟᱦᱮᱱᱟ, ᱛᱚ ᱚᱱᱮ ᱢᱩᱪᱟᱹᱫ ᱢᱩᱪᱟᱹᱫ ᱛᱮ ᱡᱟᱫᱟ ᱯᱷᱟᱭᱫᱟ ᱵᱟᱢ ᱩᱴᱷᱟᱹᱣ ᱫᱟᱲᱮᱭᱟᱜᱼᱟ᱾ ᱚᱱᱟᱛᱮ ᱜᱟᱛᱮ ᱠᱚᱧ ᱢᱮᱛᱟ ᱯᱮᱭᱟ ᱠᱤ ᱞᱟᱦᱟ ᱨᱮ ᱛᱟᱦᱮᱱ ᱯᱮ ᱟᱨ ᱦᱟᱭᱨᱤᱪ ᱨᱮ ᱯᱩᱨᱟᱹ ᱵᱚᱱ ᱯᱷᱟᱭᱫᱟ ᱵᱚᱱ ᱩᱴᱷᱟᱹᱣᱟ᱾ ᱦᱟᱭᱨᱤᱪ ᱮᱭᱥᱮ ᱵᱤᱡᱽᱱᱮᱥ ᱠᱟᱱᱟ ᱠᱤ ᱱᱚᱣᱟ ᱱᱟ ᱱᱚᱝᱠᱟ ᱦᱮᱡ ᱠᱟᱱᱟ ᱟᱨ ᱱᱟ ᱦᱤᱡᱩᱜᱼᱟ᱾ ᱚᱱᱟᱛᱤᱧ ᱢᱮᱛᱟ ᱯᱮ ᱠᱟᱱᱟ, ᱦᱟᱭᱨᱤᱪ ᱨᱮ ᱡᱟᱹᱨᱩᱲ ᱥᱮᱞᱮᱫᱚᱜ ᱯᱮ ᱟᱨ ᱚᱱᱞᱟᱭᱤᱱ ᱥᱚᱯᱤᱝ ᱨᱮ ᱜᱚᱲᱚ ᱮᱢᱚᱜ ᱯᱮ᱾